देने के लिए। ᱠᱤᱥᱟᱹᱬᱚᱜ ᱫᱚ ᱵᱷᱩᱞ ᱫᱚ ᱵᱟᱹᱱᱩᱜᱼᱟ᱾ धनी होना कोई बुरा बात नहीं है। ᱟᱢᱟᱜ ᱦᱚᱨᱚᱜ ᱵᱟᱸᱫᱮ ᱵᱷᱟᱜᱮᱭᱟ, ᱦᱚᱨᱚᱜ ᱵᱟᱸᱫᱮ ᱫᱚ ᱵᱷᱩᱞ ᱫᱚ ᱵᱟᱹᱱᱩᱜᱼᱟ᱾ आप अच्छा पहनते हैं, खाते पीते हैं, वो आपका भूल नहीं है, ईश्वर गलती नहीं है। ᱵᱷᱟᱜᱮ ᱵᱷᱟᱜᱮᱭᱟᱜ ᱡᱚᱢ ᱧᱩ, ᱵᱷᱟᱜᱮ ᱵᱷᱟᱜᱮᱭᱟᱜ ᱦᱚᱨᱚᱜ ᱵᱟᱸᱫᱮ ᱦᱚᱸ ᱟᱵᱚᱭ ᱮᱢᱟᱣᱟᱵᱚᱱᱟ᱾ परमेश्वर अच्छा खान पान पहनावा हमें देते हैं। ᱟᱨ ᱤᱥᱚᱨ ᱵᱟᱵᱟ ᱮᱢ ᱠᱟᱣᱟᱜ ᱠᱚᱣᱟ᱾ और परमेश्वर देते भी दिए हुए हैं। ᱡᱳᱥᱮᱯ ᱦᱚᱸᱭ ᱦᱚᱨᱚᱜ ᱟᱠᱟᱫᱟ᱾ यूसुफ भी पहने हुए हैं। ᱟᱨ ᱥᱩᱞᱮᱢᱟᱱ ᱦᱚᱸᱭ ᱦᱚᱨᱚᱜ ᱵᱟᱸᱫᱮ ᱟᱠᱟᱫᱟ, ᱡᱚᱢ ᱧᱩ ᱟᱠᱟᱫᱟ᱾ हाँ, सुलेमान भी पहने हुए हैं, उन्होंने भी। ᱟᱢᱟᱜ ᱦᱚᱨᱚᱜ ᱵᱟᱸᱫᱮ ᱡᱚᱢ ᱧᱩ ᱫᱚ ᱵᱷᱩᱞ ᱫᱚ ᱵᱟᱹᱱᱩᱜᱼᱟ᱾ आपका खान पान ये सब गलत नहीं है। ᱢᱮᱱᱠᱷᱟᱱ ᱤᱥᱚᱨᱟᱜ ᱠᱟᱛᱷᱟ ᱨᱮ ᱟᱢ ᱵᱟᱹᱱᱩᱢᱟ᱾ लेकिन आप परमेश्वर के वचन में नहीं। ᱤᱥᱚᱨ ᱠᱷᱚᱱ ᱟᱢ ᱫᱚᱢ ᱵᱟᱨᱦᱮ ᱜᱮᱭᱟ᱾ परमेश्वर से आप बाहर हैं। ᱩᱱᱤᱭᱟᱜ ᱪᱷᱟᱴᱠᱟ ᱨᱮ ᱫᱩᱲᱩᱵ ᱠᱚᱜ ᱠᱟᱱ ᱛᱟᱦᱮᱸᱫ, ᱥᱮᱛᱟ ᱠᱚ ᱡᱟᱞᱮᱫ ᱛᱟᱭ ᱛᱟᱦᱮᱸᱫ, ᱩᱱᱤᱭᱟᱜ ᱜᱷᱟᱣ ᱚᱱᱟ ᱩᱱᱤ ᱵᱟᱭ ᱧᱮᱞ ᱧᱟᱢᱮᱫ ᱛᱟᱦᱮᱸᱫ, ᱩᱱᱤᱭᱟᱜ ᱢᱮᱫ ᱨᱮ ᱵᱟᱝ ᱵᱟᱡᱟᱜ ᱠᱟᱱ ᱛᱟᱦᱮᱸᱫ᱾ उनके गेट में पड़ा हुआ एक भिखारी व्यक्ति पर ही उनका नजर नहीं जाता था। ᱦᱟᱞᱮᱞᱩᱭᱟ᱾ हालेलुया। ᱦᱟᱞᱮᱞᱩᱭᱟ᱾ ᱤᱥᱚᱨ ᱠᱷᱚᱱ ᱯᱷᱟᱨᱟᱠ ᱨᱮ ᱛᱟᱦᱮᱸ ᱠᱟᱱᱟ᱾ परमेश्वर से दूर थे। ᱩᱱᱤ ᱫᱚ ᱤᱥᱚᱨ ᱠᱷᱚᱱ ᱡᱟᱱᱟᱢ ᱟᱠᱟᱱᱤᱡ ᱦᱚᱲ ᱫᱚ ᱵᱟᱭ ᱛᱟᱦᱮᱸ ᱠᱟᱱᱟ᱾ परमेश्वर से जन्मे हुए व्यक्ति नहीं थे। ᱤᱥᱚᱨ ᱵᱟᱰᱟᱭ ᱠᱟᱫᱮ ᱦᱚᱲ ᱫᱚ ᱵᱟᱭ ᱛᱟᱦᱮᱸ ᱠᱟᱱᱟ᱾ परमेश्वर को जानने वाला व्यक्ति नहीं थे। ᱩᱱᱤ ᱨᱮᱫᱚ ᱡᱤᱣᱤ ᱨᱮᱭᱟᱜ ᱡᱚ ᱵᱟᱝ ᱛᱟᱦᱮᱸ ᱠᱟᱱᱟ᱾ उन पर परमेश्वर का आत्मा का फल नहीं था। ᱩᱱᱤ ᱨᱮᱫᱚ ᱫᱩᱞᱟᱹᱲ ᱵᱟᱝ ᱛᱟᱦᱮᱸ ᱠᱟᱱᱟ᱾ उनमें प्रेम नहीं था। ᱩᱱᱤ ᱨᱮᱫᱚ ᱫᱟᱭᱟ ᱵᱟᱝ ᱛᱟᱦᱮᱸ ᱠᱟᱱᱟ᱾ उनमें दया नहीं था। ᱩᱱᱤ ᱨᱮᱫᱚ ᱵᱷᱟᱹᱞᱟᱹᱭ ᱵᱟᱝ ᱛᱟᱦᱮᱸ ᱠᱟᱱᱟ᱾ उनमें भलाई नहीं था। ᱩᱱᱤ ᱨᱮᱫᱚ ᱜᱚᱲᱚ ᱟᱜ ᱵᱟᱝ ᱛᱟᱦᱮᱸ ᱠᱟᱱᱟ᱾ उनमें दया या ᱠᱨᱤᱯᱟ᱾ कृपा नहीं था। ᱡᱤᱣᱤ ᱨᱮᱭᱟᱜ ᱡᱚ ᱠᱚ ᱵᱟᱝ ᱛᱟᱦᱮᱸ ᱠᱟᱱᱟ᱾ पवित्र आत्मा का फल नहीं था। ᱩᱱᱤ ᱨᱮᱫᱚ ᱢᱟᱹᱦᱤᱨ ᱵᱟᱝ ᱛᱟᱦᱮᱸ ᱠᱟᱱᱟ᱾ उनमें जेंटलनेस। ᱟᱨ ᱚᱱᱟ ᱤᱭᱟᱹᱛᱮ ᱦᱟᱸᱰᱮ ᱫᱤᱥᱟᱹᱣᱟᱭ ᱠᱟᱱᱟ, ᱟᱢ ᱫᱚ ᱫᱷᱟᱹᱨᱛᱤ ᱨᱮᱢ ᱡᱚᱢ ᱧᱩ ᱠᱟᱜ ᱟᱨ ᱱᱤᱛᱚᱜ ᱫᱚ ᱵᱟᱢ ᱧᱟᱢᱟ᱾ इसलिए उनको वहाँ याद दिलाया गया कि आपने धरती में रहते हुए बहुत ᱟᱢ ᱫᱚᱢ ᱧᱟᱢ ᱪᱟᱵᱟᱣ ᱠᱟᱜᱼᱟ ᱫᱷᱟᱹᱨᱛᱤ ᱨᱮᱜᱮ᱾ आपको सब कुछ मिल चुका है धरती में। ᱢᱮᱱᱠᱷᱟᱱ ᱞᱟᱡᱟᱨ ᱫᱚ ᱱᱤᱛᱚᱜ ᱫᱚ ᱡᱤᱨᱟᱹᱣ ᱡᱚᱝᱟᱱ ᱠᱟᱱᱟ᱾ लेकिन लाजार को अभी बहुत आराम मिल रहा है। ᱦᱟᱞᱮᱞᱩᱭᱟ᱾ हालेलुया। ᱫᱩᱞᱟᱹᱲᱤᱭᱟᱹ, ᱱᱚᱣᱟ ᱠᱟᱛᱷᱟ ᱥᱮᱫ ᱛᱮ ᱱᱚᱣᱟᱧ ᱵᱩᱡᱷᱟᱹᱣ ᱦᱚᱪᱚᱭᱮᱫ ᱵᱚᱱ ᱠᱟᱱᱟ᱾ प्यारो, इस बात से मैं ये समझाना चाहूंगा। ᱤᱥᱚᱨ ᱫᱚ ᱨᱮᱸᱜᱮᱡ ᱫᱚ ᱵᱟᱭ ᱫᱚᱦᱚ ᱵᱚᱱᱟ᱾ परमेश्वर हमें गरीब नहीं रखेंगे। ᱟᱢᱮ ᱢᱟᱨᱟᱝ ᱢᱮᱭᱟ᱾ हमें बढ़ाएंगे। ᱟᱢ ᱱᱤᱱᱟᱹᱜ ᱦᱟᱹᱵᱤᱡ ᱟᱢ ᱵᱚᱦᱚᱜ ᱮ ᱵᱮᱱᱟᱣ ᱢᱮᱭᱟ᱾ हमें सर बनाएंगे। ᱢᱮᱱᱠᱷᱟᱱ ᱡᱩᱫᱤ ᱟᱢᱮ ᱠᱤᱥᱟᱹᱬ ᱦᱚᱪᱚ ᱢᱮ ᱠᱷᱟᱱ, ᱪᱮᱫ ᱞᱟᱹᱜᱤᱫ ᱠᱤᱥᱟᱹᱬ ᱦᱚᱪᱚ ᱢᱮᱭᱟ? लेकिन अगर आपको धनी बनाया गया तो किस लिए बनाया गया? ᱪᱮᱫ ᱞᱟᱹᱜᱤᱫ ᱠᱤᱥᱟᱹᱬ ᱦᱚᱪᱚ ᱢᱮ ᱠᱷᱚᱡᱽ ᱠᱟᱱᱟ? किस लिए आपको धनी बनाना चाहते हैं? ᱡᱮᱢᱚᱱ ᱟᱹᱰᱤ ᱩᱛᱟᱹᱨ ᱦᱚᱲ ᱠᱚ ᱞᱟᱹᱜᱤᱫ ᱟᱢ ᱫᱚ ᱵᱟᱧᱪᱟᱣ ᱨᱮᱱ ᱠᱟᱨᱚᱱ ᱮᱢ ᱦᱩᱭᱩᱜ᱾ ताकि बहुत ही लोगों के बचाने के कारण आप बने। ᱟᱹᱰᱤ ᱩᱛᱟᱹᱨ ᱦᱚᱲ ᱠᱚᱢ ᱡᱚᱢ ᱦᱚᱪᱚ ᱫᱟᱲᱮᱭᱟᱠᱚ᱾ ताकि बहुत लोगों को आप खाना ᱟᱹᱰᱤ ᱩᱛᱟᱹᱨ ᱦᱚᱲ ᱵᱤᱱᱟᱹ ᱡᱚᱢ ᱛᱮᱠᱚ ᱛᱟᱦᱮᱱ ᱠᱟᱱᱟ᱾ और बहुत लोग बिना खाना ᱟᱹᱰᱤ ᱩᱛᱟᱹᱨ ᱦᱚᱲ ᱵᱤᱱᱟᱹ ᱠᱤᱪᱨᱤᱡ ᱛᱮᱠᱚ ᱛᱟᱦᱮᱱ ᱠᱟᱱᱟ᱾ बहुत लोग बिना पहने हुए रहते हैं। ᱟᱹᱰᱤ ᱩᱛᱟᱹᱨ ᱦᱚᱲ ᱨᱮᱭᱟᱲ ᱨᱮ ᱥᱮ ᱮᱠᱮᱱ ᱡᱟᱸᱜᱟ ᱥᱮ ᱮᱠᱮᱱ ᱦᱚᱲᱢᱚ ᱠᱚ ᱛᱟᱦᱮᱱ ᱠᱟᱱᱟ, ᱩᱱᱠᱩ ᱞᱟᱹᱜᱤᱫ ᱟᱢᱮᱢ ᱮᱢ ᱫᱟᱲᱮᱭᱟᱜᱼᱟ, ᱩᱱᱠᱩᱢ ᱮᱢᱟ ᱫᱟᱲᱮᱭᱟᱠᱚ᱾ बहुत लोग ठंड में पड़े रहते हैं या खरीद नहीं सकते, उनको ताकि आप दे सकें। ᱟᱭᱢᱟ ᱨᱮᱸᱜᱮᱡ ᱱᱟᱪᱟᱨ ᱨᱟᱺᱰᱤ ᱯᱤᱴᱟᱹᱨᱤ ᱫᱩᱠᱷᱟᱹᱞᱤ ᱠᱚ ᱢᱮᱱᱟᱜ ᱠᱚᱣᱟ᱾ बहुत सारे विधवाएं हैं, बच्चे हैं, ᱩᱱᱠᱩ ᱨᱮᱱ ᱵᱟᱵᱟ ᱥᱮ ᱩᱱᱠᱩ ᱨᱮᱱ ᱜᱚᱜᱚ ᱡᱮᱢᱚᱱ ᱟᱢᱮᱢ ᱦᱩᱭᱩᱜ᱾ ताकि उनके माता पिता आप बने। ᱦᱟᱞᱮᱞᱩᱭᱟ᱾ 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 ᱟᱨ ᱟᱢᱟᱜ ᱫᱷᱚᱱ ᱫᱚ ᱩᱱᱠᱩ ᱥᱮᱣᱟᱣ ᱠᱚ ᱠᱷᱟᱹᱛᱤᱨ ᱛᱮᱫᱚ ᱟᱢᱟᱜ ᱫᱷᱚᱱ ᱫᱚ ᱵᱟᱝ ᱪᱟᱵᱟᱜᱼᱟ, ᱵᱤᱪᱠᱚᱢ ᱟᱢᱟᱜ ᱫᱷᱚᱱ ᱫᱚ ᱰᱷᱮᱨ ᱪᱟᱞᱟᱜ ᱛᱟᱢᱟ᱾ उनको अगर सेवा करेंगे तो आपका धन कम नहीं लेकिन बढ़ते जाएगा। ᱮᱱᱛᱮ ᱢᱮᱱᱫᱟ, ᱟᱢ ᱫᱚ ᱵᱚᱦᱚᱜ ᱤᱧ ᱵᱮᱱᱟᱣ ᱢᱮᱭᱟ᱾ क्योंकि आपको मैं सर बनाऊंगा। ᱦᱟᱞᱮᱞᱩᱭᱟ᱾ हालेलुया। ᱚᱱᱟ ᱞᱟᱹᱜᱤᱫ ᱡᱟᱦᱟᱸᱭ ᱡᱩᱫᱤ ᱠᱤᱥᱟᱹᱬ ᱮᱱ ᱠᱷᱟᱡ ᱟᱨ ᱡᱩᱫᱤ ᱤᱥᱚᱨᱮ ᱦᱤᱲᱤᱧ ᱠᱮᱫᱮ, ᱤᱥᱚᱨᱟᱜ ᱠᱟᱹᱢᱤ ᱡᱩᱫᱤ ᱦᱤᱲᱤᱧ ᱠᱮᱫ ᱠᱷᱟᱡ, ᱤᱥᱚᱨᱟᱜ ᱯᱚᱱᱛᱷᱟ ᱢᱚᱱᱮ ᱡᱚᱝᱟᱜ ᱡᱩᱫᱤ ᱦᱤᱲᱤᱧ ᱠᱮᱫ ᱠᱷᱟᱡ, ᱩᱱᱤ ᱫᱚᱭ, ᱱᱩᱭ ᱠᱤᱥᱟᱹᱬ ᱦᱚᱲ ᱨᱮ ᱩᱱᱤ ᱫᱚᱭ, ᱩᱱᱤᱭᱟᱜ ᱦᱚᱨ ᱨᱮ ᱧᱩᱨᱦᱟᱹ ᱧᱟᱢᱚᱜᱚᱜᱼᱟ᱾ अगर कोई धनी व्यक्ति ऐसा धनी के कारण सब कुछ भूल गया या परमेश्वर के वचन सबको भूल गया या देने भूल गया, तो उसका दशा इस अमीर आदमी या धनी व्यक्ति जैसा हो जाएगा। ᱦᱟᱞᱮᱞᱩᱭᱟ᱾ हालेलुया। ᱟᱭᱢᱟ ᱦᱚᱲ ᱵᱷᱩᱞ ᱠᱚ ᱵᱩᱡᱷᱟᱹᱣᱟ ᱵᱟᱭᱵᱮᱞ ᱨᱮᱭᱟᱜ ᱠᱟᱛᱷᱟ᱾ बहुत लोग भूल समझते हैं बाइबल की बातों को। ᱤᱧ ᱨᱮᱸᱜᱮᱡ ᱜᱤᱧ ᱛᱟᱦᱮᱱᱟ, ᱩᱱᱤ ᱞᱟᱡᱟᱨ ᱦᱚᱲ ᱞᱮᱠᱟ ᱜᱮ᱾ ᱮᱱᱛᱮ ᱩᱱᱤ ᱠᱤᱥᱟᱹᱬ ᱦᱚᱲ ᱢᱟ ᱦᱟᱸᱰᱮ ᱱᱚᱨᱚᱠᱮ ᱪᱟᱞᱟᱣ ᱟᱠᱟᱱ᱾ मैं इस लाजार की तरह बहुत गरीब रहूंगा ताकि मैं परमेश्वर के राज में जा सकूं। धनी नहीं बनूंगा क्योंकि धनी व्यक्ति तो नरक में चला गया। ᱦᱟᱞᱮᱞᱩᱭᱟ᱾ ᱚᱱᱠᱟ ᱫᱚ ᱵᱟᱝ᱾ ᱤᱥᱥᱚᱨᱟᱜ ᱠᱟᱛᱷᱟ ᱨᱮ ᱟᱢ ᱛᱟᱦᱮᱱ ᱦᱩᱭᱩᱜ ᱛᱟᱢᱟ᱾ परमेश्वर का वचन में हमें टिके रहना है। ᱥᱚ ᱫᱩᱞᱟᱹᱲᱤᱭᱟᱹ, ᱤᱱᱟᱹ ᱛᱟᱭᱚᱢ ᱩᱱᱤ ᱟᱵᱨᱟᱦᱟᱢᱮ ᱢᱮᱛᱟᱭ ᱠᱟᱱᱟ, ᱢᱮᱱ ᱨᱩᱣᱟᱹᱲᱟᱭ ᱠᱟᱱᱟ, ᱚᱱᱟ ᱪᱷᱟᱰᱟ ᱠᱟᱛᱮ ᱟᱞᱮ, ᱟᱢᱟᱜ ᱥᱩᱠ ᱥᱩᱞᱩᱠ ᱮᱢ ᱡᱚᱛᱚᱢ ᱧᱟᱢ ᱪᱟᱵᱟ ᱟᱠᱟᱫ, ᱱᱩᱭ ᱫᱚ ᱥᱩᱠ ᱮ ᱱᱤᱛᱚᱜ ᱮ ᱧᱟᱢ ᱡᱚᱝᱟᱱ ᱠᱟᱱᱟ, ᱡᱚᱢ ᱫᱟᱭ, ᱟᱨᱟᱢ ᱮ ᱧᱟᱢᱮᱫ ᱠᱟᱱᱟ᱾ ᱟᱨ ᱮ ᱢᱮᱛᱟᱭ ᱠᱟᱱᱟ, ᱛᱚᱵᱮ ᱟᱵᱨᱟᱦᱟᱢ, ᱢᱮᱛᱟᱭ ᱠᱟᱱᱟ, ᱤᱱᱟᱹ ᱪᱷᱟᱰᱟ ᱠᱟᱛᱮ ᱟᱯᱮ ᱟᱨ ᱟᱞᱮ ᱛᱟᱞᱟᱨᱮ ᱟᱹᱰᱤ ᱢᱟᱨᱟᱝ ᱠᱷᱟᱹᱸᱫᱽᱲᱩᱝ ᱢᱮᱱᱟᱜᱼᱟ, ᱟᱹᱰᱤ ᱢᱟᱨᱟᱝ ᱜᱟᱰᱞᱟᱜ ᱢᱮᱱᱟᱜᱼᱟ᱾ ᱱᱟ ᱱᱚᱣᱟ ᱥᱟ ᱠᱷᱚᱡ ᱦᱟᱱᱟ ᱥᱟ ᱡᱟᱦᱟᱸᱭᱮ ᱯᱟᱨᱚᱢ ᱫᱟᱲᱮᱭᱟᱜ, ᱟᱨ ᱦᱟᱱᱟ ᱥᱟ ᱠᱷᱚᱡ ᱵᱟᱝ ᱫᱚ ᱡᱟᱦᱟᱸᱭ ᱱᱚᱣᱟ ᱥᱟᱭ ᱦᱮᱡ ᱫᱟᱲᱮᱭᱟᱜᱼᱟ, ᱚᱠᱚᱭ ᱦᱚᱸ ᱵᱟᱠᱚ ᱪᱟᱞᱟᱣ ᱦᱮᱡ ᱫᱟᱲᱮᱭᱟᱜᱼᱟ᱾ अब्राहम ने उनको बताया, धनी व्यक्ति को बताया कि आपको सब कुछ सुख सुविधा वहाँ तो मिला था, लेकिन यहाँ सब कुछ सुख सुविधा लाजार को मिल रहा है। और बोल रहे थे कि यहाँ उसके अलावा। आप और उसके अलावा बोल रहे थे कि आप और हमारे बीच में ऐसा एक गड्ढा। गड्ढा है या गैप है, जहाँ से कोई इधर से उधर या उधर से इधर कोई नहीं आ सकेंगे। ᱩᱱᱤ ᱫᱚᱭ ᱢᱮᱛᱟᱭ ᱠᱟᱱ ᱛᱟᱦᱮᱸᱫ, ᱡᱮᱢᱚᱱ ᱩᱱᱤ ᱞᱟᱡᱟᱨ ᱡᱮᱢᱚᱱᱮ ᱦᱤᱡᱩᱜ ᱟᱨ ᱚᱱᱟᱭ ᱴᱷᱚᱯ ᱦᱚᱴᱚᱣᱟᱹᱧ᱾ वो बोल रहे थे कि ताकि लाजार आए और एक बूंद उनको पानी दे। ᱟᱫᱚ ᱚᱱᱟᱜᱮ ᱞᱟᱹᱭ ᱢᱩᱪᱟᱹᱫ ᱫᱮᱭᱟ, ᱵᱟᱭ ᱪᱟᱞᱟᱣ ᱫᱟᱲᱮᱭᱟᱜᱼᱟ, ᱱᱚᱣᱟ ᱟᱨ ᱟᱯᱮ ᱥᱮᱫ ᱵᱟᱭ ᱯᱟᱨᱚᱢ ᱫᱟᱲᱮᱭᱟᱜᱼᱟ, ᱚᱱᱮ ᱜᱟᱰᱞᱟᱜ ᱢᱮᱱᱟᱜ᱾ उन्होंने कंफर्म कर दिया, बोल दिया कि यही नहीं जा सकेगी, क्योंकि वहाँ गड्ढा है। ᱟᱨ ᱱᱚᱣᱟ ᱦᱚᱸᱭ ᱨᱚᱲ ᱨᱩᱣᱟᱹᱲ ᱫᱮᱭᱟ, ᱟᱯᱮ ᱦᱚᱸ ᱵᱟᱯᱮ ᱦᱮᱡ ᱫᱟᱲᱮᱭᱟᱜᱼᱟ, ᱚᱱᱮ ᱜᱟᱰᱞᱟᱜ ᱢᱮᱱᱟᱜ, ᱵᱟᱯᱮ ᱯᱟᱨᱚᱢ ᱫᱟᱲᱮᱭᱟᱜᱼᱟ᱾ और वैसा बोले उनको, आप लोग भी नहीं आ सकते हैं इधर, क्योंकि बहुत सारा गैप है, गड्ढा है वहाँ पे। ᱟᱭᱢᱟ ᱦᱚᱲ ᱱᱮᱛᱟᱨ ᱦᱚᱸ, बहुत लोग आज भी ᱟᱭᱢᱟ ᱱᱩᱭ ᱠᱤᱥᱟᱹᱬ ᱦᱚᱲ ᱞᱮᱠᱟᱱ ᱤᱥᱟᱹᱭ ᱦᱚᱲ, धनी व्यक्ति जैसा ईसाई लोग, ᱟᱭᱢᱟ ᱦᱚᱲ ᱜᱮ, बहुत लोग ही ᱜᱚᱡ ᱴᱷᱤᱠᱚᱜ ᱟᱠᱚ, मर जाते हैं। ᱟᱫᱚ ᱠᱚ ᱢᱮᱱᱟ, ᱫᱮᱞᱟ ᱵᱚᱱ ᱠᱚᱭᱟ ᱱᱩᱭᱟᱜ ᱟᱛᱢᱟ ᱥᱟᱱᱛᱤ ᱞᱟᱹᱜᱤᱫ᱾ बहुत लोग बोलते हैं मरने के बाद कि उनके आत्मा ᱩᱱᱤ ᱜᱚᱡ ᱦᱚᱲ ᱞᱟᱹᱜᱤᱫ ᱢᱩᱨᱩᱠ ᱠᱚᱭᱮ ᱠᱚᱭᱟ᱾ वो मृत्यु व्यक्ति के लिए प्रार्थना करते हैं। ᱟᱨᱦᱚᱸ ᱵᱚᱪᱷᱚᱨ ᱵᱚᱪᱷᱚᱨᱮ ᱠᱚᱭᱟ ᱚᱱᱟ ᱠᱚᱵᱚᱨ ᱨᱮ ᱪᱟᱞᱟᱣ ᱠᱟᱛᱮ᱾ और साल पार होने के बाद भी उनके लिए प्रार्थना करते हैं डेथ एनिवर्सरी में। ᱠᱚᱵᱚᱨ ᱨᱮ ᱪᱟᱞᱟᱣ ᱠᱟᱛᱮ᱾ कब्र में जाके। ᱢᱳᱢᱵᱟᱛᱤ ᱡᱮᱨᱮᱫ ᱦᱚᱴᱚ ᱠᱟᱜᱼᱟ᱾ वहाँ मोम को जलाते हैं उनके नाम पे। ᱪᱮᱫᱟᱜ ᱵᱟᱝ? मालूम नहीं है। ᱟᱫᱚ ᱤᱧᱟᱹᱜ ᱵᱩᱡᱷᱟᱹᱣ ᱫᱚ ᱱᱚᱣᱟᱧ ᱵᱩᱡᱷᱟᱹᱣ ᱠᱮᱫᱟ, ᱜᱚᱡ ᱠᱟᱛᱮ ᱠᱚᱭᱟ, ᱮ ᱯᱨᱚᱵᱷᱩ, ᱱᱩᱭ ᱪᱮᱫ ᱠᱚᱭ ᱵᱷᱩᱞ ᱠᱟᱜ, ᱫᱳᱥ ᱠᱟᱜ, ᱡᱮᱢᱚᱱ ᱤᱠᱟᱹ ᱠᱟᱛᱟᱭ ᱢᱮ, ᱡᱮᱢᱚᱱ ᱥᱚᱨᱜᱮ ᱪᱟᱞᱟᱜ᱾ मैं ऐसा समझता हूँ कि वहाँ प्रार्थना करते हैं ताकि इसके पापों को क्षमा कर दे और उनको स्वर्ग में ले जाए। ᱫᱩᱞᱟᱹᱲᱤᱭᱟᱹ, ᱱᱚᱰᱮ ᱟᱹᱰᱤ ᱯᱩᱥᱴᱟᱹᱣ ᱮ ᱢᱮᱱᱫᱟ, प्यारो, यहाँ बहुत ᱡᱟᱦᱟᱸᱭ ᱯᱟᱛᱟᱞ ᱨᱮ ᱪᱟᱞᱟᱣ ᱞᱮᱱᱠᱷᱟᱱ ᱚᱸᱰᱮ ᱠᱷᱚᱱ ᱟᱨ ᱱᱟᱣᱟ ᱥᱟᱶ ᱫᱚ ᱵᱟᱭ ᱩᱪᱟᱹᱲ ᱫᱟᱲᱮᱭᱟᱜᱼᱟ᱾ ᱟᱹᱰᱤ ᱯᱩᱥᱴᱟᱹᱣ ᱛᱮ ᱱᱚᱰᱮ ᱢᱮᱱᱮᱫ ᱠᱟᱱᱟ᱾ प्यारो, यहाँ बहुत ही साफ तरीके से लिखा गया है, अगर कोई व्यक्ति पाताल में जाता है तो वो स्वर्ग के राज में वापस नहीं आ सकेंगे। ᱦᱟᱱᱟ ᱥᱟ ᱠᱷᱚᱱ ᱱᱚᱣᱟ ᱥᱟ ᱵᱟᱭ ᱦᱮᱡ ᱫᱟᱲᱮᱭᱟᱜᱼᱟ᱾ उधर से इधर नहीं आ पाएंगे। ᱵᱚᱪᱷᱚᱨ ᱵᱚᱪᱷᱚᱨ ᱡᱟᱦᱟᱸ ᱛᱤᱱᱟᱹᱜ ᱮᱢ ᱠᱚᱭᱟ, आप साल साल में प्रार्थना करेंगे फिर भी ᱩᱱᱤᱭᱟᱜ ᱟᱛᱢᱟ ᱫᱚ ᱦᱟᱱᱟ ᱥᱟ ᱠᱷᱚᱱ ᱱᱚᱣᱟ ᱥᱟ ᱵᱟᱝ ᱩᱪᱟᱹᱲ ᱫᱟᱲᱮᱭᱟᱜᱼᱟ᱾ उनका आत्मा उधर से इधर नहीं आ सकता। ᱚᱱᱮ ᱢᱮᱛᱟᱭ ᱠᱟᱱᱟ, ᱵᱟᱝ ᱫᱚ ᱟᱯᱮ ᱯᱮ ᱦᱮᱡ ᱫᱟᱲᱮᱭᱟᱜᱼᱟ, ᱱᱟ ᱟᱞᱮ ᱞᱮ ᱪᱟᱞᱟᱣ ᱫᱟᱲᱮᱭᱟᱜᱼᱟ, ᱵᱟᱝ ᱵᱚᱫᱚᱞ ᱵᱚᱫᱚᱞᱟ᱾ जा सकेंगे, ना ही वो आ सकेंगे, अदली बदली नहीं हो सकती। ᱟᱵᱚ ᱫᱚ ᱵᱷᱩᱞ ᱨᱮᱭᱟᱜ ᱫᱷᱟᱨᱚᱱᱟ ᱨᱮᱫᱚ ᱟᱞᱚᱵᱚᱱ ᱛᱟᱦᱮᱱᱟ᱾ इसलिए हम भूल धारणा में ना रहें। ᱟᱢ ᱡᱩᱫᱤ ᱥᱣᱚᱨᱜ ᱜᱮ ᱪᱟᱞᱟᱜ ᱥᱟᱱᱟᱭᱮᱫ ᱢᱮ ᱠᱷᱟᱱ, अगर आपको स्वर्ग जाना है तो ᱱᱤᱛ ᱜᱮ ᱠᱷᱟᱹᱴᱤ ᱡᱚᱝᱟᱱ ᱢᱮ᱾ अभी आप ठान लीजिए। ᱟᱢ ᱡᱤᱣᱮᱫ ᱛᱟᱦᱮᱱ ᱨᱮᱜᱮ ᱠᱚᱭ ᱡᱚᱝ ᱢᱮ᱾ आप जिंदा रहते हुए ᱟᱨ ᱡᱟᱦᱟᱸᱭ ᱞᱟᱹᱜᱤᱫ ᱮᱢ ᱠᱚᱭᱮ ᱠᱟᱱ ᱠᱷᱟᱱ, ᱩᱱᱤ ᱡᱤᱣᱮᱫ ᱢᱮᱱᱟᱭ ᱨᱮᱜᱮ ᱠᱚᱭ ᱢᱮ᱾ अगर किसी के दूसरे के लिए प्रार्थना करते हैं, वो जिंदा रहते हैं, उनके लिए प्रार्थना करें। ᱩᱱᱤ ᱜᱚᱡ ᱠᱟᱛᱮ ᱞᱟᱹᱜᱤᱫ ᱫᱚ ᱟᱞᱚᱢ ᱠᱚᱭᱟ᱾ वो मरने के बाद उनके लिए प्रार्थना ᱩᱱᱤ ᱜᱚᱡ ᱠᱟᱛᱮ ᱫᱚ ᱮᱠᱮᱱ ᱩᱱᱤᱭᱟᱜ ᱦᱚᱲᱢᱚ ᱛᱚᱯᱟ ᱠᱟᱛᱟᱭ ᱢᱮ, ᱡᱮᱢᱚᱱ ᱟᱞᱚᱭ ᱥᱚᱜ, ᱩᱱᱤᱭᱟᱜ ᱢᱟᱹᱲᱤ ᱵᱟᱭ ᱠᱟᱛᱟᱭ ᱢᱮ᱾ केवल जब मरे वो उनके शरीर को आप दफन कर दिए ताकि ᱩᱱᱤᱭᱟᱜ ᱟᱛᱢᱟ ᱴᱨᱟᱱᱥᱯᱷᱟᱨ ᱞᱟᱹᱜᱤᱫ ᱫᱚ ᱟᱞᱚᱢ ᱠᱚᱭᱟ᱾ उनका आत्मा को इधर उधर करने के लिए प्रार्थना ना करें। ᱱᱚᱰᱮ ᱢᱮᱱᱫᱟ, ᱵᱟᱝ ᱫᱚ ᱚᱸᱰᱮ ᱠᱷᱚᱱ ᱱᱚᱰᱮ ᱡᱟᱦᱟᱸᱭ ᱦᱮᱡ ᱫᱟᱲᱮᱭᱟᱜᱼᱟ, ᱵᱟᱝ ᱫᱚ ᱱᱚᱰᱮ ᱠᱷᱚᱱ ᱦᱟᱸᱰᱮ ᱡᱟᱦᱟᱸᱭ ᱦᱮᱡ ᱫᱟᱲᱮᱭᱟᱜᱼᱟ᱾ यहाँ ऐसा लिखा है, ना ही उधर से इधर कोई आ सकता है, ना ही इधर से उधर कोई जा सकता है। ᱟᱢ ᱡᱩᱫᱤ ᱦᱟᱸᱰᱮ ᱪᱟᱞᱟᱜ ᱥᱟᱱᱟᱭᱮᱫ ᱢᱮ ᱠᱷᱟᱱ ᱫᱚ ᱱᱤᱛ ᱨᱮᱜᱮ᱾ अगर आपको वहां जाना है तो अभी। ᱟᱨ ᱟᱭᱢᱟ ᱦᱚᱲ ᱚᱱᱟ ᱵᱤᱥᱣᱟᱥ ᱨᱮ ᱢᱮᱱᱟᱜ ᱠᱚᱣᱟ, "ᱱᱤᱛᱚᱜ ᱫᱚᱧ ᱧᱩ ᱵᱟᱲᱟ ᱠᱟᱜ ᱜᱮ, ᱱᱤᱛᱚᱜ ᱫᱚᱧ ᱤᱭᱟᱹ ᱵᱟᱲᱟ ᱠᱟᱜ ᱜᱮ, ᱮᱠᱫᱚᱢ ᱜᱚᱡ ᱠᱟᱛᱮ ᱢᱟ ᱠᱚ ᱠᱚᱭ ᱜᱮ, ᱯᱟᱥᱴᱚᱨ ᱮ ᱦᱤᱡᱩᱜᱼᱟ ᱱᱟᱦᱟᱜ, ᱟᱹᱰᱤ ᱢᱚᱡᱽ ᱮ ᱠᱚᱭ ᱢᱟ, ᱚᱛ ᱠᱚᱭ ᱦᱟᱥᱟ ᱨᱮᱢ ᱛᱟᱦᱮᱱᱟ, ᱦᱟᱥᱟ ᱨᱮᱢ ᱢᱤᱞᱟᱹᱜᱼᱟ, ᱤᱱᱟᱹ ᱠᱟᱛᱮ ᱫᱚ ᱱᱟᱦᱟᱜ ᱡᱤᱣᱮᱫ ᱵᱮᱨᱮᱫᱚᱜᱼᱟ, ᱥᱮᱨᱢᱟ ᱛᱮᱢ ᱪᱟᱞᱟᱜᱼᱟ᱾" बहुत लोग इस विश्वास में है कि मृत्यु के बाद ᱟᱨ ᱚᱱᱟᱛᱮ ᱱᱤᱛᱚᱜ ᱫᱚ ᱩᱞᱴᱟᱹ ᱯᱟᱞᱴᱟ ᱡᱤᱭᱚᱱᱤᱧ ᱵᱤᱛᱟᱹᱣᱟ᱾ इसलिए वो अपना खुशी का जीवन बिताते हैं। ᱚᱱᱟ ᱟᱸᱫᱷᱟ ᱨᱮ ᱟᱞᱚᱵᱚᱱ ᱛᱟᱦᱮᱱ ᱢᱟ᱾ उस भूल धारणा में ना रहें। ᱩᱱᱤ ᱠᱤᱥᱟᱹᱬ ᱦᱚᱲ ᱞᱮᱠᱟᱢ ᱨᱚᱲ ᱨᱩᱣᱟᱹᱲ ᱦᱚᱪᱚᱜᱼᱟ᱾ उस धनी व्यक्ति के जैसा हमें बोला जाएगा। ᱢᱮᱱᱫᱟᱢ ᱱᱟ ᱵᱟᱝ ᱫᱚ ᱚᱱᱛᱮ ᱠᱷᱚᱱ ᱡᱟᱦᱟᱸᱭ ᱱᱚᱣᱟ ᱥᱟᱭ ᱦᱮᱡ ᱫᱟᱲᱮᱭᱟᱜᱼᱟ, ᱵᱟᱝ ᱫᱚ ᱱᱚᱣᱟ ᱥᱟᱭ ᱠᱷᱚᱱ ᱦᱟᱱᱟ ᱥᱟᱭ ᱡᱟᱦᱟᱸᱭ ᱥᱮᱱ ᱫᱟᱲᱮᱭᱟᱜᱼᱟ᱾ ना ही वहां से कोई इधर आ सकेंगे, ना ही इधर से उधर जा सकेंगे। ᱡᱚᱵ ᱨᱮᱭᱟᱜ ᱯᱩᱛᱷᱤ 7 ᱨᱮᱭᱟᱜ 9 ᱠᱟᱹᱞᱤ ᱨᱮ ᱢᱮᱱᱮᱫ ᱠᱟᱱᱟ᱾ जोब का 7 का 9 में हम देख सकते हैं। ᱦᱮᱸ, ᱚᱸᱰᱮ ᱱᱚᱝᱠᱟᱭ ᱢᱮᱱᱫᱟ, ᱪᱮᱫ ᱞᱮᱠᱟ ᱨᱤᱢᱤᱞ ᱢᱤᱫ ᱫᱷᱚᱢ ᱦᱟᱹᱴᱤᱧ ᱞᱮᱱᱠᱷᱟᱱ ᱟᱨ ᱚᱱᱟ ᱫᱚ ᱵᱟᱝ ᱡᱚᱲᱟᱣ ᱨᱩᱣᱟᱹᱲᱚᱜᱼᱟ᱾ ᱡᱚᱵ 7 ᱨᱮᱭᱟᱜ 9᱾ ᱧᱟᱢ ᱠᱮᱫ ᱠᱷᱟᱡ ᱯᱟᱲᱦᱟᱣ ᱛᱟᱵᱚᱱ ᱯᱮ᱾ 7 का 9 में ऐसा लिखा है। ᱨᱤᱢᱤᱞ ᱪᱷᱟᱨᱟᱜ ᱠᱟᱱ ᱟᱨ ᱟᱫᱚᱜ ᱠᱟᱱ ᱞᱮᱠᱟ, ᱨᱤᱢᱤᱞ ᱪᱷᱟᱨᱟᱜ ᱠᱟᱱ ᱟᱨ ᱟᱫᱚᱜ ᱠᱟᱱ ᱞᱮᱠᱟ, ᱚᱱᱠᱟ ᱜᱮ ᱥᱮᱭᱚᱞ ᱛᱮ ᱟᱬᱜᱚ ᱥᱮᱱ ᱟᱠᱟᱱᱤᱡ ᱫᱚ, ᱥᱮᱭᱚᱞ ᱢᱟᱱᱮ ᱚᱱᱟ ᱟᱫᱷᱚᱞᱳᱠ, ᱚᱱᱟ ᱱᱚᱨᱚᱠ ᱠᱟᱱᱟ, ᱯᱟᱛᱟᱞ ᱠᱟᱱᱟ᱾ ᱦᱮᱸ, ᱚᱱᱠᱟ ᱟᱬᱜᱚ ᱯᱷᱮᱰᱚᱜ ᱠᱟᱱ ᱦᱚᱲ ᱫᱚ ᱵᱟᱭ ᱨᱟᱠᱟᱵ ᱨᱩᱣᱟᱹᱲᱟ᱾ ᱨᱟᱠᱟᱵ ᱨᱩᱣᱟᱹᱲᱟ᱾ ᱟᱨ ᱤᱱᱟᱹᱜᱮ ᱥᱮ ᱵᱟᱝ? ᱦᱤᱱᱫᱤ ᱛᱮ ᱱᱚᱝᱠᱟᱭ ᱢᱮᱱᱫᱟ, जैसे बादल फट कर, सॉरी, जैसे बादल छट कर लोप हो जाता है, वैसे ही अधोलोक में उतरने वाला फिर वहां से नहीं लौट सकता। ᱡᱚᱵ 7 ᱨᱮᱭᱟᱜ 9᱾ ᱧᱟᱢ ᱠᱮᱫᱟ ᱯᱮ? ᱢᱟ ᱟᱸᱡᱚᱢ ᱯᱮ, ᱟᱨ ᱵᱟᱠᱷᱟᱱ ᱢᱟ ᱛᱟᱭᱚᱢ ᱛᱮ ᱚᱴᱟᱜ ᱯᱮ ᱱᱟᱦᱟᱜ, ᱞᱟᱹᱭ ᱞᱟᱦᱟ ᱞᱟᱹᱜᱤᱫ ᱛᱟᱭᱚᱢ ᱛᱮᱯᱮ ᱧᱮᱞᱟ ᱱᱟᱦᱟᱜ᱾ ᱢᱮᱱᱫᱟᱭ ᱪᱮᱫ ᱨᱤᱢᱤᱞ ᱚᱱᱟ ᱪᱷᱟᱨᱟᱣ ᱠᱷᱟᱱ, ᱢᱚᱛᱞᱚᱵ ᱛᱤᱨᱮ ᱨᱤᱢᱤᱞ ᱦᱟᱹᱴᱤᱧᱚᱜᱼᱟ, ᱨᱤᱢᱤᱞ ᱫᱚ ᱠᱮᱴᱮᱡ ᱜᱮ ᱦᱤᱡᱩᱜᱼᱟ, ᱫᱷᱤᱨᱤ ᱞᱮᱠᱟ ᱦᱤᱡᱩᱜᱼᱟ, ᱡᱚᱢᱟ ᱜᱮ ᱦᱤᱡᱩᱜᱼᱟ᱾ ᱟᱨ ᱚᱱᱟ ᱨᱤᱢᱤᱞ ᱡᱩᱫᱤ ᱢᱤᱫ ᱫᱚᱢ ᱦᱟᱹᱴᱤᱧ ᱞᱮᱱᱠᱷᱟᱱ, ᱵᱷᱮᱜᱟᱨ ᱞᱮᱱᱠᱷᱟᱱ, ᱟᱨ ᱚᱱᱟ ᱫᱚ ᱵᱟᱝ ᱡᱚᱲᱟᱣ ᱨᱩᱣᱟᱹᱲᱚᱜᱼᱟ, ᱵᱟᱝ ᱡᱚᱲᱟᱣ ᱨᱩᱣᱟᱹᱲᱚᱜᱼᱟ ᱨᱤᱢᱤᱞ᱾ ᱟᱨ ᱚᱱᱠᱟ ᱜᱮ ᱢᱮᱱᱫᱟ, ᱴᱷᱤᱠ ᱚᱱᱠᱟ ᱜᱮ ᱯᱟᱛᱟᱞ ᱛᱮ ᱟᱬᱜᱚᱱ ᱠᱟᱱ ᱦᱚᱲ ᱫᱚ ᱟᱨ ᱚᱸᱰᱮ ᱠᱷᱚᱱ ᱫᱚ ᱵᱟᱠᱚ ᱨᱟᱠᱟᱵ ᱨᱩᱣᱟᱹᱲᱚᱜᱼᱟ᱾ ᱦᱟᱞᱮᱞᱩᱭᱟ᱾ यहाँ हम देखते हैं, बाइबल बताती है जोब 7 का 9 में, जैसे बादल बिछड़ के वापस नहीं जुड़ते हैं, वैसे ही कोई व्यक्ति अगर अधोलोक में चला जाता है तो वो वापस नहीं आ सकता है। ᱟᱨ ᱚᱱᱟ ᱤᱭᱟᱹᱛᱮ ᱫᱩᱞᱟᱹᱲᱤᱭᱟᱹ, ᱱᱤᱭᱟᱹ ᱵᱚᱱ ᱵᱟᱰᱟᱭ ᱠᱟᱜᱼᱟ, ᱡᱤᱭᱚᱱᱮᱢ ᱪᱟᱞᱟᱜ ᱠᱷᱟᱡ ᱫᱚ ᱟᱢ ᱡᱤᱣᱮᱫ ᱛᱟᱦᱮᱱ ᱨᱮᱜᱮ ᱟᱢᱟᱜ ᱦᱚᱨ ᱫᱚ ᱥᱚᱡᱷᱮ ᱦᱩᱭᱩᱜ ᱛᱟᱢᱟ᱾ इसलिए प्यारो, अगर आपको स्वर्ग जाना है तो जीवित रहते ही आपको सुधार करना है। ᱵᱟᱝ ᱫᱚ ᱟᱹᱰᱤ ᱞᱟᱹᱴᱩ ᱯᱟᱥᱴᱚᱨ, ᱵᱟᱝ ᱫᱚ ᱟᱹᱰᱤ ᱞᱟᱹᱴᱩ ᱰᱟᱭᱨᱮᱠᱴᱚᱨ, ᱦᱮᱡ ᱠᱟᱛᱮ ᱠᱚᱭᱟᱢ ᱨᱮᱦᱚᱸ, ᱟᱢ ᱛᱚᱯᱟ ᱢᱮ ᱥᱚᱢᱚᱭ कोई फर्क नहीं पड़ने वाला। अगर कोई बड़ा सा डायरेक्टर या कोई बड़ा सा पास्टर भी आके मृत्यु के बाद प्रार्थना करे, फिर भी आप इधर से उधर नहीं हो सकते। ᱟᱢᱟᱜ ᱡᱤᱭᱚᱱ ᱪᱮᱫ ᱞᱮᱠᱟᱢ ᱠᱷᱮᱢᱟᱣ ᱠᱟᱜ ᱚᱱᱠᱟ᱾ आप अपने जीवन को कैसे व्यतीत किए, वैसे ᱚᱱᱟ ᱞᱮᱠᱟ ᱠᱩᱲᱟᱹᱭᱮᱢ ᱧᱟᱢᱟ᱾ उस प्रकार आपको दिया जाए। ᱚᱱᱟ ᱥᱮᱫ ᱛᱮ ᱟᱢ ᱚᱱᱟᱴᱟᱜ ᱦᱚᱨ ᱨᱮ ᱟᱢᱮᱢ ᱥᱮᱴᱮᱨᱚᱜᱼᱟ᱾ उस प्रकार से ही आप उस रास्ते में जा सकेंगे। ᱟᱨ ᱱᱚᱰᱮ ᱢᱮᱛᱟᱭ ᱠᱟᱱᱟ, ᱛᱚᱵᱮ ᱵᱟᱵᱟ ᱟᱵᱨᱟᱦᱟᱢ, ᱚᱱᱠᱟ ᱡᱩᱫᱤ ᱵᱟᱝ ᱦᱩᱭ ᱫᱟᱲᱮᱭᱟᱜ ᱠᱷᱟᱡ, ᱩᱱᱤ ᱵᱟᱭ ᱦᱮᱡ ᱫᱟᱲᱮᱭᱟᱜ ᱠᱷᱟᱡ, ᱟᱞᱟᱝ ᱨᱮ ᱵᱟᱭ ᱴᱷᱚᱯ ᱫᱟᱲᱮᱭᱟᱹᱧ ᱠᱷᱟᱡ, ᱛᱚ ᱢᱤᱫᱴᱮᱡ ᱱᱮᱦᱚᱨ ᱡᱚᱝ ᱟᱸᱡᱚᱢ ᱛᱤᱧ ᱢᱮ, ᱢᱤᱫᱴᱮᱡ ᱱᱮᱦᱚᱨ ᱡᱚᱝ᱾ ᱚᱱᱮ ᱟᱵᱨᱟᱦᱟᱢ ᱢᱮᱱᱫᱟ, "ᱪᱮᱫ ᱠᱟᱱᱟ ᱱᱮᱦᱚᱨ ᱡᱚᱝ?" ᱢᱮᱛᱟᱭ ᱠᱟᱱᱟ, "ᱛᱚᱵᱮ ᱩᱱᱤ ᱞᱟᱡᱟᱨ ᱠᱩᱞ ᱨᱩᱣᱟᱹᱲ ᱠᱟᱭ ᱢᱮ ᱵᱟᱲᱮ ᱫᱷᱟᱹᱨᱛᱤ ᱛᱮ, ᱤᱧ ᱨᱮᱱ ᱢᱚᱬᱮ ᱵᱚᱭᱦᱟ ᱢᱮᱱᱟᱜ ᱠᱚᱣᱟ, ᱩᱱᱠᱩ ᱡᱮᱢᱚᱱ ᱱᱚᱣᱟᱴᱟᱜ ᱦᱚᱨ ᱛᱮ ᱟᱞᱚ ᱠᱚ ᱦᱤᱡᱩᱜ᱾" लाजार ऐसे बोलते हैं कि अगर ऐसा नहीं हो पा रहा है कि वो इधर आप आके मुझे एक बूंद पानी मेरे जीभ में नहीं दे सकेंगे, तो एक काम कर सकते हैं, वहाँ पे मेरे पिता के घर में बहुत सारे भाई हैं और जितने सारे जान पहचान के हैं, ताकि वो लोग को जाके बोले, ताकि मेरे रास्ते पे ना आए। ᱟᱢᱮᱱ᱾ ᱦᱟᱞᱮᱞᱩᱭᱟ᱾ ᱦᱟᱞᱮᱞᱩᱭᱟ᱾ ᱮᱵᱷᱮᱱ ᱜᱮᱭᱟᱵᱚᱱ? ᱟᱸᱡᱚᱢᱮᱫ ᱠᱟᱱ ᱜᱮᱭᱟᱵᱚᱱ? ᱟᱸᱡᱚᱢ ᱢᱮ᱾ ᱢᱮᱱ ᱢᱮ, "ᱟᱸᱡᱚᱢ ᱢᱮ ᱞᱩᱛᱩᱨ, ᱟᱨ ᱵᱟᱝᱠᱷᱟᱱ ᱦᱟᱸᱜ ᱮᱢ ᱜᱚᱱᱰᱚᱜᱳᱞᱚᱜᱼᱟ᱾" ᱦᱟᱞᱮᱞᱩᱭᱟ᱾ ᱦᱟᱞᱮᱞᱩᱭᱟ᱾ ᱱᱚᱰᱮ ᱫᱩᱞᱟᱹᱲᱤᱭᱟᱹ, ᱟᱨ ᱢᱤᱫᱴᱮᱡ ᱪᱩᱠᱩ ᱠᱟᱛᱷᱟ ᱵᱚᱱ ᱧᱮᱞ ᱮᱫᱟ᱾ ᱱᱚᱰᱮ ᱱᱚᱨᱚᱠ ᱠᱷᱚᱱ ᱦᱚᱸ ᱟᱣᱟᱡᱽ ᱦᱤᱡᱩᱜ ᱠᱟᱱᱟ ᱛᱮᱦᱮᱧ᱾ यहाँ हम एक छिपे बातों को देख सकते हैं, नर्क से भी आवाज आ रहा है। ᱱᱚᱰᱮᱱᱟᱜ ᱱᱚᱣᱟ ᱜᱟᱞᱢᱟᱨᱟᱣ ᱫᱚ ᱚᱠᱟᱨᱮ ᱦᱩᱭᱩᱜ ᱠᱟᱱᱟ? ᱱᱚᱰᱮ ᱫᱷᱟᱹᱨᱛᱤ ᱨᱮ ᱦᱩᱭᱩᱜ ᱠᱟᱱᱟ ᱥᱮ ᱱᱚᱨᱚᱠ ᱨᱮ ᱜᱟᱞᱢᱟᱨᱟᱣ ᱦᱩᱭᱩᱜ ᱠᱟᱱᱟ? ᱛᱤᱨᱮ ᱩᱱᱤ ᱡᱟᱞ ᱪᱟᱞᱟᱜ ᱠᱟᱱᱟ, ᱦᱟᱹᱱᱤ ᱦᱚᱵᱚᱨ ᱠᱟᱱᱟ, ᱩᱱ ᱥᱚᱢᱚᱭ ᱚᱸᱰᱮᱱᱟᱜ ᱜᱟᱞᱢᱟᱨᱟᱣ ᱦᱩᱭᱩᱜ ᱠᱟᱱᱟ᱾ ᱛᱟᱨ ᱢᱟᱱᱮ ᱛᱮᱦᱮᱧ ᱦᱚᱸ ᱟᱵᱚᱨᱮᱱ ᱦᱟᱲᱟᱢᱵᱟ, ᱵᱩᱰᱤ ᱜᱚ, ᱟᱢ ᱫᱟᱫᱟ, ᱟᱢ ᱦᱤᱞᱤ, ᱟᱢ ᱵᱟᱵᱟ ᱠᱚ ᱡᱩᱫᱤ ᱠᱚ ᱪᱟᱞᱟᱣ ᱟᱠᱟᱱ ᱠᱷᱟᱡ ᱯᱟᱛᱟᱞ ᱨᱮ, ᱩᱱᱠᱩ ᱦᱚᱸ ᱛᱮᱦᱮᱧ ᱚᱸᱰᱮ ᱠᱷᱚᱡ ᱠᱚ ᱱᱮᱦᱚᱨ ᱫᱟ, ᱤᱧ ᱡᱩᱫᱤ ᱵᱟᱹᱧ ᱵᱟᱧᱪᱟᱣ ᱫᱟᱲᱮᱭᱟᱜ ᱠᱷᱟᱡ, ᱢᱟ ᱵᱟᱝ ᱦᱩᱭ ᱫᱟᱲᱮᱭᱟᱜ ᱠᱷᱟᱡ ᱫᱚ, ᱩᱯᱟᱹᱭ ᱡᱩᱫᱤ ᱵᱟᱹᱱᱩᱜ ᱠᱷᱟᱡ, ᱰᱟᱦᱟᱨ ᱡᱩᱫᱤ ᱵᱟᱹᱱᱩᱜ ᱠᱷᱟᱡ, ᱥᱩᱞᱩᱠ ᱵᱟᱧᱪᱟᱣ ᱡᱩᱫᱤ ᱵᱟᱹᱧ ᱧᱟᱢ ᱠᱷᱟᱡ, ᱢᱟ ᱵᱟᱹᱧ ᱧᱟᱢ ᱫᱟᱲᱮᱭᱟᱜ, ᱤᱧ ᱨᱮᱱ ᱦᱚᱯᱚᱱ ᱟᱨ ᱦᱚᱯᱚᱱ ᱮᱨᱟ, ᱤᱧ ᱨᱮᱱ ᱜᱤᱫᱽᱨᱟᱹ, ᱜᱚᱲᱚᱢ ᱜᱤᱫᱽᱨᱟᱹ ᱠᱚᱫᱚ ᱡᱮᱢᱚᱱ ᱱᱚᱣᱟ ᱚᱠᱟᱴᱟᱜ ᱰᱟᱦᱟᱨ ᱛᱮᱧ ᱦᱮᱡ ᱠᱟᱱᱟ, ᱩᱱᱠᱩ ᱫᱚ ᱡᱮᱢᱚᱱ ᱟᱞᱚ ᱠᱚ ᱦᱤᱡᱩᱜ᱾ यहाँ हम जो बातचीत देख पा रहे हैं, वो हम नरक का या अधोलोक का बातचीत देख पा रहे हैं। यहाँ पे हम ये समझ सकते हैं कि हमारे जो पूर्वज जो है, जो पहले मृत्यु हो चुका है उनका, वो लोग भी इस प्रकार का प्रार्थना कर रहे हैं, ताकि जितने बचे हुए हमारे खानदान के लोग हैं, जो यही रास्ते पे, जिस रास्ते में मैं आया हूँ, उस रास्ते में ताकि ना आए। ᱦᱟᱞᱮᱞᱩᱭᱟ᱾ हालेलुया। ᱟᱵᱚ ᱞᱟᱹᱜᱤᱫ ᱩᱱᱠᱩ ᱠᱚ ᱨᱟᱜ ᱫᱟᱠᱚ᱾ हमारे लिए वो लोग रो रहे हैं। ᱟᱠᱚ ᱞᱟᱹᱜᱤᱫ ᱢᱟ ᱟᱥ ᱢᱩᱪᱟᱹᱫ ᱮᱱ, ᱵᱟᱝ ᱦᱩᱭ ᱫᱟᱲᱮᱭᱟᱜᱼᱟ᱾ क्योंकि वो लोग के लिए अभी कुछ रहा नहीं। ᱢᱮᱱ ᱫᱟᱠᱚ, ᱤᱧ ᱞᱟᱹᱜᱤᱫ ᱫᱚ ᱰᱟᱦᱟᱨ ᱢᱟ ᱵᱚᱱᱫᱚ ᱜᱮ᱾ क्योंकि मेरे लिए रास्ता तो बंद हो चुका है। ᱢᱮᱱᱠᱷᱟᱱ ᱤᱧ ᱨᱮᱱ ᱵᱚᱝᱥᱚ ᱡᱮᱢᱚᱱ ᱟᱞᱚ ᱠᱚ ᱦᱤᱡᱩᱜ᱾ ताकि मेरे वंश के लोग ताकि ना आए। ᱚᱠᱟ ᱞᱮᱠᱟ ᱡᱤᱭᱚᱱᱤᱧ ᱵᱤᱛᱟᱹᱣ ᱠᱟᱜ, ᱩᱱᱠᱩ ᱦᱚᱸ ᱚᱱᱟ ᱨᱮᱜᱮ ᱢᱮᱱᱟᱜ ᱠᱚᱣᱟ, ᱩᱱᱠᱩ ᱡᱮᱢᱚᱱ ᱡᱤᱭᱚᱱ ᱠᱚ ᱡᱩᱛ ᱛᱟᱠᱚ᱾ जिस प्रकार का जीवन मैंने व्यतीत किया, वैसा ही वो व्यतीत कर रहे हैं, ताकि वो उस रास्ते में ना आए, इसलिए उनको समझाना है। ᱫᱩᱞᱟᱹᱲᱤᱭᱟᱹ, ᱱᱚᱨᱚᱠ ᱠᱷᱚᱱ ᱦᱚᱸ ᱟᱣᱟᱡ ᱦᱤᱡᱩᱜ ᱠᱟᱱᱟ᱾ प्यारो, नर्क से भी आवाज आ रहा है। ᱡᱤᱥᱩ ᱢᱟᱹᱥᱤ ᱱᱚᱣᱟ ᱜᱮ ᱜᱟᱞᱢᱟᱨᱟᱣ ᱠᱟᱱᱟ ᱱᱚᱰᱮ᱾ यीशु मसीह यही बातचीत कर रहे हैं। ᱦᱟᱞᱮᱞᱩᱭᱟ, ᱦᱟᱞᱮᱞᱩᱭᱟ, ᱦᱟᱞᱮᱞᱩᱭᱟ᱾ ᱟᱭᱢᱟ ᱦᱚᱲ ᱠᱚ ᱢᱮᱱᱟ, ᱤᱧ ᱡᱟᱶᱟᱭ ᱚᱱᱟᱴᱟᱜ ᱦᱚᱨ ᱛᱮ ᱪᱟᱞᱟᱣ ᱠᱟᱱᱟ, ᱤᱧ ᱦᱚᱸ ᱚᱱᱟᱴᱟᱜ ᱦᱚᱨ ᱛᱮᱜᱤᱧ ᱪᱟᱞᱟᱜᱼᱟ᱾ बहुत लोग ऐसे बोलते हैं कि मेरे पति भी उस रास्ते में चले गए, मैं भी उसी रास्ते पे चलूंगा। ᱤᱧ ᱵᱟᱵᱟ ᱚᱱᱟᱴᱟᱜ ᱛᱮᱜᱮ ᱪᱟᱞᱟᱣ ᱠᱟᱱᱟ, ᱤᱧ ᱦᱚᱸ ᱚᱱᱟ ᱛᱮᱜᱤᱧ ᱪᱟᱞᱟᱜᱼᱟ᱾ मेरे पिता उस रास्ते में गए, मैं भी उस रास्ते में जाऊंगा। ᱤᱧ ᱨᱮᱱ ᱦᱚᱯᱚᱱ ᱛᱤᱧ ᱚᱱᱟ ᱛᱮᱜᱮ ᱪᱟᱞᱟᱣ ᱠᱟᱱᱟ, ᱤᱧ ᱦᱚᱸ ᱚᱱᱛᱮ ᱜᱤᱧ ᱪᱟᱞᱟᱜᱼᱟ᱾ मेरा बच्चा उस रास्ते में गया, मैं भी। ᱟᱢ ᱨᱮᱱ ᱦᱚᱯᱚᱱ ᱦᱚᱸ, ᱟᱢ ᱨᱮᱱ ᱡᱟᱶᱟᱭ ᱦᱚᱸ, ᱟᱢ ᱵᱟᱵᱟ ᱦᱚᱸᱭ ᱢᱮᱱᱫᱟ, "ᱵᱮᱴᱟ, ᱟᱞᱚᱢ ᱦᱤᱡᱩᱜᱼᱟ ᱱᱚᱣᱟᱴᱟᱜ ᱦᱚᱨ ᱛᱮᱫᱚ᱾" आपका बेटा या आपका पिता या आपका पति भी ये बोल रहे हैं कि उस रास्ते में ना आओ बच्चे।